ᱧᱩᱛᱩᱢ ᱞᱟᱹᱭ ᱛᱟᱢ᱾ ᱥᱟᱨ, ᱤᱧᱟᱹᱜ ᱧᱩᱛᱩᱢ ᱫᱚ ᱤᱝᱞᱤᱥ ᱛᱮᱧ ᱞᱟᱹᱭᱟ ᱥᱮ ᱥᱟᱱᱛᱟᱲ ᱛᱮᱧ ᱞᱟᱹᱭᱟ? ᱦᱳᱭ ᱠᱟᱱᱟ, ᱦᱳᱭ᱾ Good morning, sir. Good morning, good morning to everyone. ᱛᱚ ᱟᱸᱡᱚᱢ ᱯᱮ ᱜᱤᱫᱽᱨᱟᱹ ᱠᱚ, ᱤᱧ ᱫᱚ ᱱᱚᱣᱟ ᱥᱠᱩᱞ ᱨᱮ ᱱᱟᱣᱟ ᱢᱟᱥᱴᱟᱨ ᱠᱟᱹᱱᱟᱹᱧ ᱟᱨ ᱛᱤᱦᱤᱧ ᱠᱷᱚᱡ ᱤᱧ ᱫᱚ ᱟᱯᱮᱭᱟᱜ ᱠᱞᱟᱥ ᱤᱧ ᱦᱟᱛᱟᱣ ᱛᱟᱯᱮᱭᱟ᱾ ᱛᱚ ᱛᱤᱦᱤᱧ ᱫᱚ ᱠᱞᱟᱥ ᱫᱚ ᱵᱟᱝ ᱦᱩᱭᱩᱜᱼᱟ, ᱡᱚᱛᱚ ᱦᱚᱲᱟᱜ ᱩᱯᱨᱩᱢ ᱠᱚ ᱦᱩᱭᱩᱜᱼᱟ᱾ ᱛᱚ ᱡᱚᱛᱚ ᱦᱚᱲ ᱩᱯᱨᱩᱢ ᱞᱟᱹᱭ ᱯᱮ᱾ ᱟᱪᱪᱷᱟ, ᱯᱳᱭᱞᱳ ᱵᱮᱧᱪ ᱨᱮ ᱡᱟᱦᱟᱸᱭ ᱫᱩᱲᱩᱵ ᱠᱟᱱ, ᱟᱢᱟᱜ ᱧᱩᱛᱩᱢ ᱞᱟᱹᱭ ᱢᱮ᱾ ᱥᱟᱨ, ᱤᱧᱟᱹᱜ ᱧᱩᱛᱩᱢ ᱫᱚ ᱴᱚᱭᱟ ᱢᱟᱨᱟᱱᱰᱤ᱾ ᱥᱟᱨ, ᱟᱨ ᱤᱧ ᱫᱚ ᱡᱚᱛᱚ ᱦᱚᱲ ᱴᱚᱭᱟ ᱢᱮᱱᱛᱮ ᱜᱮ ᱠᱚ ᱩᱨᱩᱢᱤᱧ ᱜᱮᱭᱟ᱾ ᱟᱨ ᱥᱟᱨ, ᱴᱚᱭᱟ ᱜᱩᱰᱩ ᱡᱤᱞ ᱦᱚᱸᱭ ᱡᱚᱢ ᱜᱮᱭᱟ᱾ ᱪᱩᱯ, ᱛᱷᱤᱨᱚᱜ ᱯᱮ, ᱛᱷᱤᱨᱚᱜ ᱯᱮ᱾ ᱤᱱᱠᱟᱹ ᱜᱮ ᱞᱟᱸᱫᱟ ᱞᱮᱠᱷᱟᱱ ᱜᱮ ᱦᱩᱭᱱᱟ? ᱱᱚᱣᱟ ᱫᱚ ᱞᱟᱸᱫᱟ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱪᱪᱷᱟ, ᱟᱢ ᱵᱟ ᱫᱚ ᱪᱮᱫ ᱮ ᱪᱮᱠᱟᱭ ᱛᱟᱦᱮᱱᱟ? ᱥᱟᱨ, ᱤᱧ ᱵᱟ ᱫᱚ ᱡᱤᱠᱤ ᱠᱚᱞᱮᱡᱽ ᱮ ᱪᱟᱞᱟᱜ ᱛᱟᱦᱮᱱᱟ᱾ ᱡᱤᱠᱤ ᱠᱚᱞᱮᱡᱽ? ᱪᱮᱫ ᱱᱮᱛᱟᱨ ᱦᱚᱸ ᱟᱢ ᱵᱟ ᱫᱚᱭ ᱯᱟᱲᱦᱟᱜ ᱛᱟᱦᱮᱱ ᱜᱮᱭᱟ? ᱦᱮᱸ ᱥᱟᱨ, ᱡᱤᱠᱤ ᱠᱚᱞᱮᱡᱽ ᱨᱮ ᱯᱟᱲᱦᱟᱜ ᱛᱟᱦᱮᱱᱟ᱾ ᱡᱤᱠᱤ ᱠᱚᱞᱮᱡᱽ? ᱟᱪᱪᱷᱟ, ᱱᱚᱣᱟ ᱡᱤᱠᱤ ᱠᱚᱞᱮᱡᱽ ᱫᱚ ᱪᱮᱫ ᱠᱟᱱᱟ? ᱥᱟᱨ, ᱡᱤᱠᱤ ᱠᱚᱞᱮᱡᱽ ᱢᱟᱱᱮ ᱵᱟᱢ ᱵᱟᱲᱟᱭᱟ? ᱥᱟᱨ, ᱡᱤᱠᱤ ᱠᱚᱞᱮᱡᱽ ᱢᱟᱱᱮ ᱯᱟᱹᱣᱨᱟᱹ ᱵᱷᱟᱹᱴᱤ, ᱚᱸᱰᱮ ᱡᱟᱦᱟᱸ ᱨᱮ ᱢᱟᱛᱟᱞ ᱠᱚᱠᱚ ᱡᱤᱠᱤ ᱵᱟᱲᱟᱭᱟ ᱵᱟᱝ, ᱦᱳᱭ ᱚᱸᱰᱮ ᱯᱟᱲᱦᱟᱜ ᱛᱟᱦᱮᱱᱟ᱾ ᱭᱟ, ᱟᱡ ᱵᱟ ᱮᱠ ᱱᱚᱢᱵᱚᱨ ᱢᱟᱛᱟᱞ ᱠᱟᱱᱟᱭ᱾ ᱟᱨᱮ ᱢᱮᱱᱫᱟ ᱡᱤᱠᱤ ᱠᱚᱞᱮᱡᱽ ᱨᱮᱭ ᱯᱟᱲᱦᱟᱜᱼᱟ᱾ ᱳᱭ, ᱵᱮᱥᱤ ᱟᱞᱚᱯᱮ ᱜᱳᱞᱢᱟᱞᱟ, ᱟᱨ ᱵᱟᱝᱠᱷᱟᱱ ᱥᱮᱸᱜᱮᱞ ᱤᱧ ᱡᱩᱞᱟ᱾ ᱟᱢ ᱛᱤᱸᱜᱩᱱ ᱢᱮ᱾ ᱥᱟᱨ, ᱤᱧ? ᱭᱮᱥ, ᱟᱢ ᱜᱤᱧ ᱢᱮᱛᱟᱢ ᱠᱟᱱᱟ, ᱛᱤᱸᱜᱩᱱ ᱢᱮ ᱟᱨ ᱧᱩᱛᱩᱢ ᱞᱟᱹᱭ ᱛᱟᱢ᱾ ᱥᱟᱨ, ᱤᱧᱟᱹᱜ ᱧᱩᱛᱩᱢ ᱫᱚ ᱤᱝᱞᱤᱥ ᱛᱮᱧ ᱞᱟᱹᱭᱟ ᱥᱮ ᱥᱟᱱᱛᱟᱲ ᱛᱮ? ᱵᱟᱯ ᱨᱮ, ᱩᱱᱟᱹᱜ ᱯᱮ ᱯᱟᱲᱦᱟᱜ ᱠᱟᱱᱟ? ᱟᱪᱪᱷᱟ, ᱴᱷᱤᱠ ᱜᱮᱭᱟ, ᱡᱟᱦᱟᱸᱴᱟᱜ ᱛᱮᱜᱮ ᱟᱢᱟᱜ ᱠᱩᱥᱤ ᱞᱟᱹᱭ ᱢᱮ᱾ ᱛᱚᱵᱮ ᱴᱷᱤᱠ ᱜᱮᱭᱟ ᱥᱟᱨ, ᱤᱝᱞᱤᱥ ᱛᱮᱜᱮᱧ ᱞᱟᱹᱭᱮᱫ ᱛᱤᱧᱟᱹ᱾ My name is ᱡᱷᱚᱨᱚ ᱡᱷᱚᱡ ᱞᱚᱦᱚᱫ ᱛᱩᱭᱩ ᱵᱟᱥᱠᱮ᱾ ᱵᱟ, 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 ᱟᱹᱰᱤ ᱯᱟᱲᱦᱟᱜ ᱜᱤᱫᱽᱨᱟᱹ ᱠᱟᱱᱟ ᱯᱮ, ᱟᱹᱰᱤ ᱯᱮ ᱯᱟᱲᱦᱟᱜ ᱠᱟᱱᱟ, ᱤᱝᱞᱤᱥ ᱛᱮᱜᱮ ᱯᱮ ᱞᱟᱹᱭᱟ᱾ ᱥᱟᱨ, ᱱᱚᱣᱟ ᱵᱟᱹᱧ ᱵᱩᱡᱽ ᱫᱟᱲᱮᱭᱟᱜ ᱠᱟᱱᱟ, ᱟᱞᱮ ᱪᱮᱫ ᱮᱢ ᱯᱟᱲᱦᱟᱣ ᱞᱮᱭᱟ? ᱤᱧ ᱫᱚ ᱱᱚᱣᱟ ᱥᱠᱩᱞ ᱨᱮ ᱱᱟᱣᱟ ᱢᱟᱥᱴᱟᱨ ᱠᱟᱹᱱᱟᱹᱧ ᱟᱨ ᱤᱧ ᱫᱚ ᱚᱝᱠᱚᱧ ᱯᱟᱲᱦᱟᱣ ᱯᱮᱭᱟ᱾ ᱥᱟᱨ, ᱚᱝᱠᱚ ᱫᱚᱠᱚ ᱯᱟᱲᱦᱟᱣᱟ ᱥᱮ ᱠᱚ ᱠᱚᱨᱟᱣᱟ? ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ ᱥᱟᱨ, ᱠᱚᱨᱟᱣ ᱟᱠᱚ ᱥᱮᱠᱚ ᱯᱟᱲᱦᱟᱣᱟ᱾ ᱦᱳᱭ ᱠᱟᱱᱟ, ᱦᱳᱭ ᱠᱟᱱᱟ, ᱛᱷᱤᱨᱚᱜ ᱯᱮ, ᱢᱚᱥᱛᱟᱱᱤ ᱫᱚ ᱵᱟᱝ ᱩᱫᱩᱜ ᱦᱩᱭᱩᱜ ᱛᱟᱯᱮᱭᱟ᱾ ᱚᱝᱠᱚ ᱫᱚᱠᱚ ᱯᱟᱲᱦᱟᱣᱟ ᱥᱮ ᱠᱚ ᱠᱚᱨᱟᱣᱟ, ᱡᱚᱛᱚᱣᱟᱜ ᱤᱧ ᱵᱩᱡᱽ ᱦᱚᱪᱚ ᱯᱮᱭᱟ ᱦᱟᱸᱜ᱾ ᱛᱷᱤᱨ ᱛᱷᱟᱨ ᱛᱟᱦᱮᱱ ᱯᱮ, ᱵᱮᱥᱤ ᱟᱞᱚᱯᱮ ᱜᱳᱞᱢᱟᱞᱟ, ᱟᱨ ᱵᱟᱝᱠᱷᱟᱱ ᱥᱮᱸᱜᱮᱞ ᱤᱧ ᱡᱩᱞᱟ᱾ ᱥᱟᱨ, ᱵᱟᱝ ᱨᱟᱵᱟᱝ ᱠᱟᱱᱟ, ᱥᱮᱸᱜᱮᱞ ᱫᱚ ᱟᱞᱚᱢ ᱡᱩᱞᱟ᱾ ᱟᱪᱪᱷᱟ, ᱱᱮᱠᱥᱴ ᱚᱠᱚᱭ ᱢᱮᱱᱟᱭᱟ? ᱧᱩᱛᱩᱢ ᱞᱟᱹᱭ ᱛᱟᱢ᱾ ᱥᱟᱨ, ᱤᱧᱟᱹᱜ ᱧᱩᱛᱩᱢ ᱫᱚ ᱤᱝᱞᱤᱥ ᱛᱮᱧ ᱞᱟᱹᱭᱟ ᱥᱮ ᱥᱟᱱᱛᱟᱲ ᱛᱮᱧ ᱞᱟᱹᱭᱟ? ᱦᱳᱭ ᱠᱟᱱᱟ, ᱦᱳᱭ ᱠᱟᱱᱟ, ᱟᱢ ᱫᱚ ᱤᱝᱞᱤᱥ ᱛᱮᱫᱚ ᱟᱞᱚᱢ ᱞᱟᱹᱭᱟ, ᱥᱟᱱᱛᱟᱲ ᱛᱮᱜᱮ ᱞᱟᱹᱭ ᱢᱮ᱾ ᱧᱮᱞ ᱤᱧ ᱟᱹᱰᱤ ᱯᱮ ᱯᱟᱲᱦᱟᱜ ᱠᱟᱱᱟ᱾ ᱥᱟᱨ, ᱤᱧᱟᱹᱜ ᱧᱩᱛᱩᱢ ᱫᱚ ᱯᱷᱮᱥᱵᱩᱠ ᱯᱨᱚᱥᱟᱫᱽ ᱢᱟᱱᱰᱤ᱾ ᱵᱟᱯ ᱨᱮ, ᱱᱚᱣᱟ ᱰᱤᱡᱤᱴᱮᱞ ᱡᱩᱜᱽ ᱨᱮ ᱧᱩᱛᱩᱢ ᱠᱚᱦᱚᱸ ᱰᱤᱡᱤᱴᱮᱞ ᱪᱟᱞᱟᱜ ᱠᱟᱱᱟ ᱡᱟᱹᱱᱤᱡ᱾ ᱥᱟᱨ, ᱤᱧᱟᱹᱜ ᱢᱤᱫᱴᱮᱡ ᱯᱨᱚᱥᱱᱚ ᱛᱟᱦᱮᱸ ᱠᱟᱱᱟ᱾ ᱭᱮᱥ, ᱞᱟᱹᱭ ᱢᱮ, ᱪᱮᱫ ᱯᱨᱚᱥᱱᱚ ᱢᱮᱱᱟᱜᱼᱟ? ᱥᱟᱨ, ᱤᱧ ᱱᱚᱣᱟ ᱵᱟᱹᱧ ᱵᱩᱡᱽ ᱫᱟᱲᱮᱭᱟᱜ ᱠᱟᱱᱟ, ᱟᱢ ᱪᱮᱫ ᱮᱢ ᱯᱟᱲᱦᱟᱣ ᱞᱮᱭᱟ? ᱟᱨᱮ, ᱱᱚᱣᱟ ᱯᱨᱚᱥᱱᱚ ᱜᱮ ᱵᱟᱨ ᱵᱟᱨ ᱯᱮ ᱠᱩᱞᱤᱧ ᱠᱟᱱᱟ, ᱤᱧ ᱫᱚ ᱪᱤᱞᱤ ᱯᱮ ᱢᱚᱱᱮᱧ ᱠᱟᱱᱟ? ᱥᱟᱨ, ᱱᱩᱭ ᱰᱚᱵᱚᱞ ᱵᱤᱴᱤ ᱫᱚ ᱪᱟᱲ ᱪᱟᱲᱮ ᱦᱤᱲᱤᱧ ᱛᱟᱦᱮᱱᱟ, ᱚᱱᱟ ᱛᱮᱜᱮ ᱥᱟᱨ ᱵᱟᱨ ᱵᱟᱨᱮ ᱠᱩᱞᱤ ᱛᱟᱦᱮᱱᱟ᱾ ᱵᱮᱥ ᱵᱮᱥ ᱛᱤᱧ ᱢᱮᱛᱟ ᱯᱮ ᱠᱟᱱᱟ, ᱤᱧ ᱴᱷᱮᱱ ᱵᱮᱥᱤ ᱟᱞᱚ ᱯᱮ ᱠᱟᱭᱫᱟᱭᱟ, ᱟᱨ ᱵᱟᱝᱠᱷᱟᱱ ᱫᱚ ᱤᱧ ᱫᱚ ᱦᱤᱨᱠᱷᱟᱹ ᱜᱮ ᱢᱟᱨᱤᱧ ᱮᱢᱟ ᱯᱮᱭᱟ᱾ ᱱᱩᱭ ᱫᱚ ᱢᱤᱫᱴᱟᱝ ᱰᱚᱵᱚᱞ ᱵᱮᱴᱨᱤ ᱢᱮᱱᱴᱟᱞ ᱠᱟᱱᱟᱭ᱾ ᱛᱷᱟᱨᱰ ᱱᱟᱢᱵᱟᱨ ᱵᱮᱧᱪ, ᱟᱢᱟᱜ ᱧᱩᱛᱩᱢ ᱞᱟᱹᱭ ᱛᱟᱢ᱾ ᱥᱟᱨ, ᱤᱧᱟᱹᱜ ᱧᱩᱛᱩᱢ ᱫᱚ ᱪᱩᱞᱵᱩᱞ ᱛᱷᱤᱭᱟᱹᱛᱩᱞ ᱜᱷᱟᱱᱤᱨᱟᱢ ᱥᱚᱨᱮᱱ, ᱛᱟᱭᱚᱢ ᱥᱮᱫ ᱚᱨᱮᱧ᱾ ᱱᱚᱣᱟ ᱫᱚ ᱤᱧ ᱫᱚ ᱧᱩᱛᱩᱢᱮᱢ ᱞᱟᱹᱭᱟᱹᱧ ᱠᱟᱱᱟ ᱥᱮ ᱰᱟᱭᱞᱚᱜ ᱮᱢ ᱟᱸᱡᱚᱢᱟᱹᱧ ᱠᱟᱱᱟ? ᱤᱧ ᱫᱚ ᱪᱤᱞᱤ ᱯᱮ ᱢᱚᱱᱮᱧ ᱠᱟᱱᱟ? ᱥᱟᱨ, ᱤᱧᱟᱹᱜ ᱟᱨ ᱢᱤᱫᱴᱟᱝ ᱯᱨᱚᱥᱱᱚ ᱛᱟᱦᱮᱸ ᱠᱟᱱᱟ᱾ ᱭᱮᱥ, ᱞᱟᱹᱭ ᱢᱮ, ᱪᱮᱫ ᱯᱨᱚᱥᱱᱚ ᱛᱟᱢ? ᱥᱟᱨ, ᱟᱢ ᱫᱚ ᱟᱞᱮ ᱫᱚ ᱪᱮᱫ ᱮᱢ ᱯᱟᱲᱦᱟᱣ ᱞᱮᱭᱟ? ᱟᱨᱮ, ᱵᱟᱨ ᱵᱟᱨ ᱱᱚᱣᱟ ᱯᱨᱚᱥᱱᱚ ᱜᱮ, ᱤᱧ ᱫᱚ ᱪᱤᱞᱤ ᱯᱮ ᱢᱚᱱᱮᱧ ᱠᱟᱱᱟ? ᱱᱚᱰᱮ ᱦᱤᱡᱩᱜ ᱢᱮᱥᱮ ᱤᱧ ᱥᱩᱨ ᱛᱮ᱾